ᱥᱚᱝᱜᱟ ᱚᱞ ᱢᱮ᱾ ᱞᱚᱭᱮᱥ ᱠᱟᱛᱷᱟ ᱨᱮᱱᱟᱜ ᱮᱛᱚᱦᱚᱵ ᱫᱚ ᱯᱷᱨᱟᱱᱥ ᱨᱮᱱᱟᱜ ᱞᱚᱥ ᱧᱩᱛᱩᱢᱟᱱᱟᱜ ᱥᱮ ᱧᱩᱢᱟᱱᱟᱝ ᱢᱤᱫᱴᱮᱱ ᱟᱛᱳ ᱠᱷᱚᱱ᱾ ᱡᱟᱨᱢᱟᱱ ᱟᱹᱲᱟᱹ ᱞᱚᱭᱮᱥ ᱨᱮᱭᱟᱜ ᱢᱮᱱᱮᱱ ᱫᱚ ᱵᱷᱮᱜᱟᱨᱚᱜ ᱥᱮ ᱴᱷᱟᱶ ᱵᱷᱮᱜᱟᱨ ᱡᱩᱲᱩ ᱥᱮ ᱡᱩᱲᱩᱱ ᱠᱚ᱾ ᱱᱤᱭᱟᱹ ᱠᱟᱛᱷᱟ ᱫᱚ ᱯᱟᱹᱦᱤᱞ ᱵᱮᱣᱦᱟᱨ ᱞᱮᱫᱟᱭ ᱵᱷᱚᱱ ᱨᱤᱠᱴᱳᱯᱷᱮᱱ᱾ ᱥᱚᱝᱜᱟ ᱨᱮᱫᱚ ᱱᱚᱝᱠᱟ ᱵᱚᱱ ᱢᱮᱛᱟᱜᱼᱟ, ᱥᱟᱥᱟᱝ ᱟᱨ ᱠᱟᱯᱨᱟᱣ ᱟᱱᱟᱝ ᱠᱣᱟᱨᱡᱽ ᱯᱷᱮᱞᱥᱚᱯᱷᱟᱨ, ᱠᱮᱞᱥᱟᱭᱤᱴ, ᱰᱚᱞᱳᱢᱟᱭᱤᱴ, ᱚᱵᱷᱨᱚ ᱮᱢᱟᱱ ᱠᱷᱟᱫᱟᱱ ᱠᱚᱣᱟᱜ ᱥᱮᱞᱮᱫ ᱱᱟᱱᱦᱟ 20 ᱠᱷᱚᱱ 50 ᱢᱟᱭᱠᱨᱳᱢᱤᱴᱟᱨ ᱛᱟᱹᱯᱩᱜ ᱟᱱ ᱫᱷᱩᱲᱤ ᱜᱤᱛᱤᱞ ᱜᱩᱸᱰᱟᱹ ᱜᱮ ᱞᱚᱭᱮᱥ ᱠᱚ ᱢᱮᱛᱟᱜᱼᱟ᱾ ᱯᱟᱞᱮᱱ ᱜᱤᱛᱤᱞ ᱴᱚᱴᱷᱟ ᱨᱮ ᱞᱚᱭᱮᱥ ᱜᱩᱸᱰᱟᱹ ᱥᱮ ᱠᱚᱬ ᱠᱚ ᱦᱚᱭ ᱛᱮ ᱚᱴᱟᱝ ᱪᱟᱞᱟᱣ ᱠᱟᱛᱮ ᱟᱹᱰᱤ ᱥᱟᱺᱜᱤᱧᱟᱱ ᱴᱚᱴᱷᱟ ᱨᱮ ᱥᱟᱧᱪᱟᱣ ᱠᱟᱛᱮ ᱥᱚᱨᱟᱱ ᱰᱟᱹᱦᱤᱭᱮ ᱵᱩᱥᱟᱹᱲᱟ᱾ ᱚᱱᱟᱜᱮ ᱞᱚᱭᱮᱥ ᱥᱚᱨᱟᱱ ᱰᱟᱹᱦᱤ ᱠᱚ ᱢᱮᱛᱟᱜᱼᱟ᱾